ᱟᱨᱚ ᱵᱚᱱ ᱦᱮᱡ ᱥᱮᱴᱮᱨ ᱮᱱᱟ, ᱱᱚᱜᱼᱚᱭ ᱱᱚᱰᱮᱧ ᱚᱞ ᱥᱚᱫᱚᱨ ᱠᱟᱜ ᱵᱚᱱᱟ ᱡᱮ ᱟᱨᱛᱟ ᱟᱨ ᱟᱫᱽᱨᱟᱣ ᱠᱤᱱ ᱢᱩᱫᱽᱨᱮ ᱵᱷᱮᱯᱮᱜᱮᱫ ᱵᱚᱱ ᱩᱫᱩᱜᱟ᱾ ᱚᱱᱟ ᱡᱮ 3 ᱱᱟᱢᱵᱟᱨ ᱵᱟᱠᱷᱟᱡ 4 ᱱᱟᱢᱵᱟᱨ ᱨᱮᱱᱟᱜ ᱯᱚᱭᱮᱱᱴ ᱨᱮᱱᱟᱜ ᱥᱮ 1 ᱥᱮ 1 ᱱᱟᱢᱵᱟᱨ ᱨᱮᱱᱟᱜ ᱫᱚ ᱵᱟᱝ ᱦᱩᱭᱩᱜᱼᱟ, ᱚᱱᱟ ᱫᱚ 3 ᱥᱮ 4 ᱱᱟᱢᱵᱟᱨ ᱯᱚᱭᱮᱱᱴ ᱨᱮᱱᱟᱜ ᱦᱩᱭᱩᱜᱼᱟ, ᱢᱟᱱᱮ ᱦᱤᱥᱟᱹ ᱨᱮᱱᱟᱜ ᱦᱩᱭᱩᱜᱼᱟ ᱡᱩᱲᱩ ᱫᱚ᱾ ᱛᱟᱦᱞᱮ ᱡᱩᱲᱩ ᱱᱚᱰᱮ ᱱᱚᱝᱠᱟ ᱜᱮ ᱪᱷᱚᱠ ᱵᱚᱱ ᱟᱸᱠᱟᱣ ᱞᱟᱦᱟ ᱠᱮᱫ ᱜᱮ ᱞᱟᱦᱟ, ᱱᱚᱝᱠᱟ ᱱᱤᱭᱟᱹ ᱥᱮᱫ ᱵᱚᱱ ᱚᱞᱟ ᱟᱨᱛᱟ ᱟᱨ ᱱᱤᱭᱟᱹ ᱥᱮᱫ ᱵᱚᱱ ᱚᱞᱟ ᱟᱨᱫᱨᱟᱣ᱾ ᱚᱱᱟ ᱟᱨᱛᱟ ᱟᱨᱫᱨᱟᱣ ᱞᱮᱠᱟ ᱛᱮᱜᱮ ᱱᱚᱝᱠᱟ ᱟᱨᱦᱚᱸ 1 ᱵᱚᱱ ᱚᱞ ᱠᱮᱫ ᱜᱮ, ᱱᱤᱭᱟᱹ ᱱᱟᱠᱷᱟ ᱨᱮ 1, ᱱᱚᱝᱠᱟ 1 ᱵᱚᱱ ᱚᱞ ᱠᱮᱫ ᱜᱮ᱾ ᱟᱫᱚ ᱵᱚᱱ ᱢᱮᱱᱟ ᱟᱨᱛᱟ ᱫᱚ ᱚᱠᱟᱴᱟᱜ ᱠᱟᱱᱟ? ᱟᱨᱛᱟ ᱫᱚ ᱦᱩᱭᱩᱜ ᱠᱟᱱᱟ ᱚᱛᱮ ᱩᱥᱩᱞᱟ᱾ ᱟᱫᱽᱨᱟᱣ ᱨᱮᱱᱟᱜ ᱫᱚ ᱪᱤᱠᱟᱹᱜ ᱠᱟᱱᱟ? ᱱᱤᱭᱟᱹ ᱥᱮᱫ ᱨᱮᱱᱟᱜ 1 ᱯᱚᱭᱮᱱᱴ ᱫᱚ ᱚᱠᱟᱴᱟᱜ ᱦᱩᱭᱩᱜ ᱠᱟᱱᱟ? ᱱᱩᱭ ᱫᱚ ᱚᱛᱮ ᱪᱤᱠᱟᱹᱭᱟᱭ? ᱦᱮᱲᱟᱭ ᱥᱮ ᱩᱥᱩᱞᱮ ᱛᱷᱚᱲᱟᱭᱟ᱾ ᱫᱚᱥᱟᱨᱟᱜ ᱱᱚᱰᱮ ᱯᱚᱭᱮᱱᱴ ᱫᱚ ᱪᱮᱫ ᱵᱚᱱ ᱢᱮᱱᱫᱟ? ᱫᱚᱥᱟᱨᱟᱜ ᱱᱤᱭᱟᱹ ᱥᱮᱫ ᱨᱮᱱᱟᱜ ᱯᱚᱭᱮᱱᱴ ᱵᱚᱱ ᱟᱨᱛᱟ ᱨᱮᱱᱟᱜ ᱵᱚᱱ ᱧᱮᱞᱟ᱾ ᱟᱨᱛᱟ ᱫᱚᱭ ᱢᱮᱱᱫᱟ ᱱᱚᱣᱟ ᱦᱚᱨᱟ ᱨᱮᱫᱚ ᱚᱱᱮ ᱜᱮᱡᱮᱨ ᱟᱠᱟᱱ ᱥᱮ ᱦᱮᱲ ᱟᱠᱟᱱ ᱯᱚᱫᱟᱨᱛᱷᱚ ᱫᱚ ᱪᱤᱠᱟᱹᱭᱟ? ᱮᱴᱟᱜ ᱡᱟᱭᱜᱟ ᱨᱮᱭ ᱥᱟᱧᱪᱟᱣᱟ᱾ ᱟᱫᱽᱨᱟᱣ ᱨᱮᱫᱚ ᱪᱤᱠᱟᱹᱭᱟ? ᱟᱫᱽᱨᱟᱣ ᱫᱚ ᱱᱚᱰᱮ ᱫᱚ ᱪᱤᱠᱟᱹ ᱠᱮᱫ ᱜᱮ? ᱟᱫᱽᱨᱟᱣ ᱫᱚ ᱚᱸᱰᱮ ᱠᱷᱚᱡ ᱡᱮ ᱚᱱᱟ ᱪᱮᱛᱟᱱ ᱨᱮ ᱡᱮ ᱥᱤᱞᱟ ᱠᱚ ᱛᱟᱦᱮᱸ ᱠᱟᱱᱟ, ᱚᱱᱟ ᱠᱚ ᱥᱤᱞᱟ ᱫᱚᱭ ᱠᱟᱹᱴᱨᱟ ᱟᱛᱟᱨᱟᱭ, ᱨᱟᱹᱯᱩᱫ ᱟᱛᱟᱨᱟᱭ᱾ ᱛᱮᱥᱟᱨᱟᱜ ᱯᱚᱭᱮᱱᱴ ᱫᱚ ᱱᱚᱰᱮ ᱫᱚ ᱪᱮᱫ ᱵᱚᱱ ᱢᱮᱱᱫᱟ? ᱛᱮᱥᱟᱨᱟᱜ ᱫᱚᱵᱚᱱ ᱢᱮᱱᱟ ᱟᱨᱛᱟ ᱨᱮᱫᱚ, ᱟᱨᱛᱟ ᱫᱚᱭ ᱢᱮᱱᱫᱟ ᱱᱤᱭᱟᱹ ᱠᱚ ᱪᱮᱫ ᱦᱚᱨᱟ ᱛᱮ ᱦᱩᱭᱩᱜᱼᱟ, ᱚᱠᱟ ᱠᱚ ᱫᱟᱲᱮ ᱛᱮ ᱦᱩᱭᱩᱜᱼᱟ? ᱱᱤᱭᱟᱹ ᱟᱨᱛᱟ ᱫᱚ ᱦᱩᱭᱩᱜ ᱠᱟᱱᱟ ᱦᱚᱭ, ᱱᱟᱹᱭ, ᱟᱨᱮᱞ ᱥᱟᱜᱟᱲ, ᱫᱚᱞᱤᱭᱟ ᱦᱟᱨᱠᱟᱣ, ᱱᱩᱠᱩ ᱱᱩᱠᱩ ᱛᱟᱞᱟᱛᱮ ᱱᱤᱭᱟᱹ ᱫᱚ ᱠᱟᱹᱢᱤ ᱫᱚ ᱦᱩᱭᱩᱜᱼᱟ᱾ ᱟᱫᱽᱨᱟᱣ ᱨᱮᱱᱟᱜ ᱛᱮᱥᱟᱨᱟᱜ ᱫᱚ ᱯᱚᱭᱮᱱᱴ ᱫᱚ ᱪᱮᱫ ᱦᱩᱭᱩᱜ ᱠᱟᱱᱟ? ᱱᱤᱭᱟᱹ ᱠᱚᱫᱚ ᱦᱩᱭᱩᱜ ᱠᱟᱱᱟ ᱯᱩᱵ ᱰᱷᱟᱹᱣ, ᱦᱩᱡᱩᱲ ᱟᱨ ᱦᱮᱲ, ᱱᱤᱭᱟᱹ ᱠᱚ ᱛᱟᱞᱟᱛᱮ ᱱᱤᱭᱟᱹ ᱠᱟᱹᱢᱤ ᱦᱚᱨᱟ ᱫᱚ ᱯᱩᱨᱟᱹᱜᱼᱟ᱾ ᱛᱟᱦᱞᱮ ᱱᱤᱭᱟᱹ ᱜᱮ 3 ᱱᱟᱢᱵᱟᱨ ᱥᱮ 4 ᱱᱟᱢᱵᱟᱨ ᱨᱮᱭᱟᱜ ᱯᱚᱭᱮᱱᱴ ᱫᱚ ᱱᱤᱱᱟᱹᱜ ᱜᱟᱱ ᱜᱮᱵᱚ ᱮᱢᱟ, ᱥᱮ ᱠᱳᱱᱳ ᱚᱠᱟ ᱠᱷᱮᱛᱨᱮ ᱨᱮᱫᱚ ᱵᱚᱱ ᱧᱮᱞ ᱧᱟᱢᱟ ᱡᱮ 2 ᱯᱚᱭᱮᱱᱴ ᱨᱮᱱᱟᱜ ᱦᱚᱸ ᱱᱤᱭᱟᱹ ᱠᱟᱹᱢᱤ ᱦᱚᱨᱟ ᱠᱚ ᱩᱫᱩᱜ ᱟᱵᱚᱱᱟ᱾ ᱟᱫᱚ ᱱᱤᱭᱟᱹ ᱜᱮ ᱟᱵᱚ ᱫᱚ ᱛᱟᱦᱞᱮ ᱱᱤᱱᱟᱹᱜ ᱜᱟᱱ ᱜᱮᱵᱚᱱ ᱩᱫᱩᱜᱟ, ᱱᱤᱭᱟᱹ ᱯᱮᱭᱟ ᱵᱚᱱ ᱩᱫᱩᱜ ᱞᱮᱠᱷᱟᱡ ᱜᱮ ᱟᱵᱚ ᱤᱱᱟᱹ ᱡᱩᱲᱩ ᱫᱚᱠᱚ ᱮᱢᱟ ᱵᱚᱱᱟ᱾